ᱱᱚᱣᱟ ᱠᱚᱨᱮ ᱫᱚᱵᱚᱱ ᱛᱚᱞ ᱦᱩᱭ ᱠᱮᱜᱼᱟ, ᱵᱟᱹᱠᱤ ᱠᱟᱱᱟ ᱦᱟᱱᱟ ᱢᱟᱲᱟᱝ ᱥᱮᱫ᱾ ᱱᱚᱜᱼᱚ ᱱᱚᱛᱮ ᱵᱟᱹᱠᱤ ᱠᱟᱱᱟ᱾ ᱦᱟᱱᱛᱮ ᱡᱟᱦᱟᱸ ᱥᱮᱫ ᱵᱚᱱ ᱧᱮᱞ ᱠᱟᱱᱟ, ᱚᱱᱛᱮ ᱫᱚ ᱛᱚᱞ ᱦᱩᱭ ᱠᱟᱱᱟ᱾ ᱱᱚᱣᱟ ᱫᱷᱤᱱᱟᱹᱝ ᱟᱹᱭᱩᱵ ᱟᱹᱭᱩᱵ ᱵᱚᱱ ᱛᱚᱞᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱦᱚᱞᱟ ᱢᱟᱫᱷᱮᱨ ᱢᱟ ᱱᱚᱜᱼᱚ ᱱᱚᱝᱠᱟ ᱵᱚᱞ ᱮᱱᱮᱡ ᱟᱹᱰᱤ ᱛᱮᱫ ᱵᱚᱱ ᱫᱟᱬᱟ ᱠᱮᱜᱼᱟ᱾ ᱛᱮᱦᱮᱧ ᱫᱚ ᱵᱟᱹᱫᱽ ᱥᱮᱫ ᱵᱚᱱ ᱦᱮᱡ ᱞᱮᱱᱟ, ᱛᱚᱞ ᱤᱫᱤ ᱧᱚᱜ ᱠᱮᱜᱼᱟ ᱵᱚᱱ᱾ ᱟᱨ ᱚᱱᱠᱟ ᱫᱚ ᱦᱟᱸᱜ ᱡᱚᱛᱚ ᱫᱚ ᱵᱟᱵᱚᱱ ᱛᱚᱞ ᱪᱟᱵᱟ ᱟᱠᱟᱜᱼᱟ, ᱢᱮᱱᱟᱜᱼᱟ ᱟᱨᱦᱚᱸ ᱠᱚᱢ ᱥᱚᱢ ᱫᱷᱟᱨᱟ᱾ ᱵᱟᱭ ᱜᱟᱱᱚᱜ ᱠᱟᱱᱟ, ᱱᱤᱛᱚᱜ 12ᱴᱟ ᱵᱟᱡᱟᱜ ᱠᱟᱱᱟ ᱪᱮ, ᱥᱤᱛᱩᱝ ᱛᱮ ᱵᱟᱭ ᱜᱟᱱᱚᱜ ᱠᱟᱱᱟ᱾ ᱟᱨ ᱟᱹᱲᱤᱥ ᱦᱚᱸ ᱟᱹᱲᱤᱥ ᱜᱮ ᱵᱩᱡᱷᱟᱹᱣ ᱤᱫᱤᱜ ᱠᱟᱱᱟ, ᱚᱱᱟ ᱤᱫᱤ ᱛᱮ ᱫᱷᱤᱱᱟᱹᱝ ᱫᱷᱤᱱᱟᱹᱝ ᱜᱮ ᱱᱟᱦᱟᱜ ᱵᱚᱱ ᱦᱤᱡᱩᱜᱼᱟ ᱟᱨ ᱫᱚ ᱟᱹᱭᱩᱵ ᱟᱹᱭᱩᱵ᱾ ᱵᱟᱱᱟ ᱦᱚᱲ ᱜᱮᱞᱤᱧ ᱦᱮᱡ ᱞᱮᱱᱟ, ᱟᱫᱚ ᱩᱱᱤ ᱛᱮᱦᱮᱧ ᱫᱚ ᱰᱩᱞᱩᱝ ᱜᱟᱹᱰᱤ ᱛᱮᱞᱤᱧ ᱦᱮᱡ ᱞᱮᱱᱟ, ᱚᱱᱟ ᱠᱷᱟᱹᱛᱤᱨ ᱩᱱᱤ ᱵᱟᱹᱦᱩ ᱫᱚ ᱫᱮᱡ ᱟᱠᱟᱱᱟ ᱯᱟᱹᱪᱷᱞᱟᱹ ᱨᱮ᱾ ᱞᱟᱜᱟ ᱦᱚᱪᱚᱭᱟᱵᱚᱱ ᱦᱟᱸᱜ ᱚᱱᱛᱮ ᱥᱩᱨ ᱫᱷᱟᱨᱟ ᱥᱮᱫ ᱠᱷᱚᱱ᱾ ᱟᱢ ᱢᱤᱫ ᱫᱷᱟᱣ ᱱᱟᱦᱟᱜ ᱛᱟᱞᱟᱝ ᱞᱟᱜᱟᱭ ᱢᱮ᱾ ᱦᱮᱸ, ᱛᱚᱧ ᱞᱟᱜᱟᱭᱟ᱾ ᱤᱧ ᱢᱤᱫ ᱫᱷᱟᱣ ᱤᱧ ᱰᱚᱵᱚᱞᱚᱜᱼᱟ᱾ ᱛᱮᱦᱮᱧ ᱜᱟᱹᱰᱤ ᱵᱟᱹᱞᱤᱧ ᱟᱹᱜᱩ ᱞᱮᱜᱼᱟ, ᱚᱱᱟᱛᱮ ᱱᱚᱜᱼᱚ ᱱᱚᱝᱠᱟ ᱯᱷᱟᱸᱫᱟ ᱯᱷᱟᱸᱫᱟ ᱠᱟᱛᱮᱫ ᱞᱤᱧ ᱦᱤᱡᱩᱜ ᱠᱟᱱᱟ᱾ ᱪᱚᱞᱚ, ᱟᱬᱜᱚ ᱦᱚ ᱡᱟᱣ᱾ ᱫᱟᱲᱟᱝ ᱥᱮᱫ ᱱᱟᱦᱟᱜ ᱮ ᱞᱟᱜᱟ ᱦᱚᱪᱚᱧᱟ ᱱᱟᱦᱟᱜ᱾ ᱦᱟᱯᱮ, ᱱᱩᱱᱟᱹᱜ ᱫᱟᱲᱟᱝ ᱠᱚᱨᱮ ᱫᱚ ᱵᱟᱹᱧ ᱞᱟᱜᱟ᱾ ᱫᱟᱠᱟ ᱢᱤᱫᱴᱟᱝ ᱴᱤᱯᱷᱤᱱ ᱨᱮᱜᱮ ᱞᱤᱧ ᱟᱹᱜᱩ ᱞᱮᱜᱼᱟ, ᱵᱟᱹᱞᱤᱧ ᱟᱹᱜᱩ ᱞᱮᱜᱼᱟ᱾ ᱱᱮᱜᱼᱮ ᱱᱤᱭᱟᱹ ᱜᱮ ᱡᱚᱢ ᱠᱟᱛᱮᱫ ᱱᱟᱦᱟᱜ ᱨᱩᱣᱟᱹᱲ ᱦᱩᱭᱩᱜᱼᱟ, ᱩᱢ ᱵᱟᱲᱟ ᱧᱚᱜ ᱠᱟᱛᱮᱫ᱾ ᱛᱟᱲᱟᱢ ᱛᱟᱲᱟᱢ ᱛᱮᱢ ᱥᱮᱴᱮᱨ ᱠᱮᱫ ᱞᱟᱝ ᱜᱮ᱾ ᱤᱫᱤ ᱦᱚᱪᱚᱜ ᱢᱮ᱾ ᱥᱠᱩᱞ ᱯᱮ ᱪᱷᱩᱴᱤᱭᱮᱱᱟ? ᱥᱟᱭᱠᱮᱞ ᱞᱟᱜᱟᱭ᱾ ᱢᱟ᱾ ᱥᱠᱩᱞ ᱯᱮ ᱪᱷᱩᱴᱤᱭᱮᱱᱟ? ᱦᱩᱭᱱᱟ, ᱦᱩᱭᱱᱟ, ᱤᱱᱟᱹᱜ ᱜᱮ᱾ ᱚᱲᱟᱜ ᱥᱮᱫ᱾ ᱦᱟᱢᱟᱞ ᱜᱮ, ᱦᱟᱢᱟᱞ ᱜᱮ, ᱠᱮᱱ ᱢᱮᱱᱟᱜᱼᱟ᱾ ᱠᱮᱱ ᱢᱮᱱᱟᱜᱼᱟ᱾ ᱟᱨ ᱩᱢ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱵᱚᱱ ᱦᱮᱡ ᱮᱱᱟ ᱟᱨ ᱫᱷᱚᱨᱚ ᱵᱟᱹᱫᱽ᱾ ᱟᱨ ᱱᱤᱛᱚᱜ ᱫᱚ ᱱᱩᱭ ᱦᱮᱡ ᱟᱠᱟᱱᱟᱭ᱾ ᱟᱨᱦᱚᱸ ᱱᱩᱠᱤᱱ ᱵᱟᱨᱭᱟ᱾ ᱯᱮ ᱦᱚᱲ ᱞᱮ ᱦᱮᱡ ᱟᱠᱟᱱᱟ᱾ ᱟᱨ ᱱᱤᱛᱚᱜ ᱢᱤᱫ ᱱᱚᱰᱮᱠ ᱚᱠᱟᱨᱮ ᱯᱮ ᱦᱚᱲ? ᱯᱮ ᱦᱚᱲ᱾ ᱟᱨᱦᱚᱸ ᱱᱩᱠᱤᱱ ᱵᱟᱨ ᱦᱚᱲ᱾ ᱛᱤᱱᱟᱹᱜ ᱦᱚᱲ ᱢᱟᱹᱭ ᱵᱚᱱ ᱦᱩᱭᱱᱟ? ᱮᱠ, ᱫᱩᱭ, ᱛᱤᱱ, ᱪᱟᱨ, ᱯᱟᱸᱪ᱾ ᱯᱟᱸᱪ ᱡᱚᱱ ᱞᱮ ᱦᱮᱡ ᱟᱠᱟᱱᱟ᱾ ᱟᱨ ᱱᱩᱠᱤᱱ ᱫᱚ ᱱᱟᱜ ᱠᱤᱱ ᱡᱟᱹᱯᱤᱫ ᱠᱟᱜᱼᱟ, ᱱᱩᱠᱤᱱ ᱫᱚ ᱩᱢᱫᱷᱤ ᱟᱠᱟᱱᱟ ᱠᱤᱱ, ᱦᱮᱸ ᱪᱮ? ᱰᱨᱟᱢᱟ ᱧᱮᱞᱛᱮ᱾ ᱰᱨᱟᱢᱟ ᱧᱮᱞᱛᱮ᱾ ᱡᱮ ᱴᱟᱺᱰᱤ ᱨᱮᱱᱟᱜ ᱰᱨᱟᱢᱟ ᱧᱮᱞ ᱛᱮᱠᱤᱱ ᱩᱢᱫᱷᱤ ᱟᱠᱟᱱᱟ ᱱᱩᱠᱤᱱ ᱫᱚ, ᱱᱩᱠᱤᱱ ᱫᱚ ᱵᱟᱹᱠᱤᱱ ᱠᱟᱹᱢᱤᱭᱟ᱾ ᱯᱮ ᱦᱚᱲ ᱜᱮ ᱱᱟᱜ ᱞᱮ ᱠᱟᱹᱢᱤᱭᱟ᱾ ᱱᱤᱭᱟᱹ ᱵᱚᱱ ᱛᱚᱞ ᱦᱩᱭ ᱜᱚᱫ ᱠᱟᱜᱼᱟ, ᱟᱫᱚ ᱵᱚᱱ ᱪᱟᱞᱟᱜᱼᱟ ᱚᱲᱟᱜ᱾ ᱪᱤᱠᱟᱹᱧ ᱜᱟᱞᱟᱝ ᱠᱟᱭᱟ? ᱱᱩᱭ᱾ ᱦᱟᱯᱮ ᱩᱵ ᱛᱟᱭ ᱦᱟᱨᱟ ᱧᱚᱜ ᱞᱮᱱ ᱜᱮ᱾ ᱴᱟᱠᱞᱩ ᱜᱮ᱾ ᱩᱵ ᱛᱟᱹᱠᱤᱱ ᱦᱟᱨᱟ ᱞᱮᱱ ᱜᱮ᱾ ᱠᱤᱨᱤᱧ ᱟᱠᱟᱫ ᱢᱮᱭᱟ, ᱞᱟᱹᱭ ᱢᱮᱥᱮ? ᱡᱟᱱᱟᱢ ᱵᱟ᱾ ᱡᱟᱱᱟᱢ ᱵᱟ? ᱟᱨ ᱪᱤᱠᱟᱹᱢ ᱨᱟᱯᱮ ᱠᱟᱱᱟ? ᱚᱱᱟ ᱯᱮ ᱦᱚᱲ ᱜᱮᱵᱚᱱ ᱠᱟᱹᱢᱤᱭᱟ, ᱵᱟᱹᱦᱩ, ᱤᱧ ᱟᱨ ᱵᱤᱴᱤ᱾ ᱩᱱᱠᱤᱱ ᱫᱚ ᱫᱚᱦᱚ ᱦᱟᱛᱟᱲ ᱠᱟᱹᱠᱤᱱᱟ ᱵᱚᱱ ᱱᱤᱛᱚᱜ ᱫᱚ᱾ ᱮᱸᱰᱮ ᱵᱚ ᱛᱚᱞ ᱪᱟᱵᱟ ᱠᱟᱜᱼᱟ ᱟᱨ ᱵᱚᱱ ᱪᱟᱞᱟᱜᱼᱟ᱾ ᱟᱨ ᱱᱟᱜ ᱥᱤᱢ ᱵᱚᱱ ᱜᱚᱡ ᱟᱠᱟᱫᱮᱭᱟ, ᱩᱱᱤ ᱟᱨᱦᱚᱸ ᱩᱛᱩ ᱦᱩᱭᱩᱜᱼᱟ ᱵᱟᱪᱮ? ᱦᱳᱭ᱾ ᱯᱷᱳᱱ ᱵᱟᱝᱟ ᱱᱤᱛᱚᱜ᱾ ᱵᱮᱴᱨᱤ ᱵᱟᱹᱱᱩᱜ ᱟᱹᱱᱤᱡ᱾ ᱵᱮᱴᱨᱤ ᱞᱟᱭᱤᱱ ᱵᱟᱹᱱᱩᱜ ᱟᱹᱱᱤᱡ ᱛᱮᱦᱮᱧ᱾ ᱛᱮᱦᱮᱧ ᱞᱟᱭᱤᱱ ᱵᱟᱹᱱᱩᱜᱼᱟ᱾ ᱪᱚᱞᱚ, ᱪᱚᱞᱚ, ᱦᱟᱸᱰᱮ, ᱦᱟᱸᱰᱮ᱾ ᱯᱷᱳᱱᱮ ᱧᱮᱞᱮᱫᱼᱟ ᱟᱨ ᱮᱱᱮᱡ ᱠᱟᱱᱟ᱾ ᱟᱪᱪᱷᱟ᱾ ᱵᱟᱹᱫᱽ ᱥᱮᱱ ᱠᱷᱚᱱ ᱦᱚᱸᱵᱚᱱ ᱨᱩᱣᱟᱹᱲ ᱦᱮᱡ ᱮᱱᱟ ᱟᱨ ᱛᱚᱞ ᱪᱟᱵᱟ ᱠᱟᱫᱟ ᱵᱚᱱ ᱢᱤᱫᱴᱟᱝ ᱵᱟᱹᱫᱽ ᱫᱚ ᱱᱟᱦᱟᱜ, ᱟᱨ ᱢᱤᱫᱴᱟᱝ ᱠᱚᱢ ᱫᱷᱟᱨᱟ ᱛᱚᱞ ᱟᱠᱟᱱᱟ᱾ ᱟᱭᱳ ᱟᱨ ᱵᱟᱵᱟ ᱩᱱᱠᱤᱱ ᱫᱚ ᱤᱨᱚᱜ ᱠᱤᱱ ᱪᱟᱞᱟᱣ ᱞᱮᱱᱟ ᱛᱟᱦᱮᱸᱫ, ᱤᱨ ᱛᱚᱨᱟ ᱠᱮᱫᱼᱟ ᱠᱤᱱ ᱟᱨ ᱯᱟᱞᱮᱫ ᱠᱤᱱ ᱟᱹᱜᱩ ᱛᱚᱨᱟ ᱠᱮᱫᱼᱟ, ᱵᱟᱵᱮᱨ ᱠᱚᱠᱤᱱ ᱤᱫᱤ ᱞᱮᱫ ᱛᱟᱦᱮᱸᱫ᱾ ᱟᱨ ᱩᱱᱠᱤᱱ ᱦᱚᱸᱠᱤᱱ ᱦᱮᱡ ᱮᱱᱟ᱾ ᱩᱱᱠᱤᱱ ᱟᱭᱳ ᱚᱱᱛᱮ ᱨᱮ ᱠᱟᱹᱢᱤ ᱠᱟᱱᱟ, ᱵᱟᱵᱟ ᱫᱚ ᱢᱟᱨᱠᱮᱴ ᱥᱮᱱᱮ ᱪᱟᱞᱟᱣ ᱠᱟᱱᱟ ᱩᱱᱤ ᱫᱚ᱾ ᱟᱨ ᱟᱹᱞᱤᱧ ᱫᱚ ᱱᱚᱰᱮ ᱵᱚᱞ ᱞᱤᱧ ᱮᱱᱮᱡ ᱠᱟᱱᱟ᱾ ᱟᱨ ᱵᱟᱹᱦᱩ ᱫᱚ ᱱᱟᱦᱟᱜ ᱱᱤᱛᱚᱜ ᱩᱱᱤ ᱫᱟᱠᱟ ᱩᱛᱩ ᱪᱚᱸᱫᱟᱭ ᱞᱟᱹᱜᱤᱫᱚᱜ᱾ ᱛᱮᱦᱮᱧ ᱫᱚ ᱱᱟᱦᱟᱜ ᱥᱤᱢ ᱵᱚᱱ ᱜᱚᱡ ᱧᱚᱜ ᱟᱠᱟᱫᱮᱭᱟ, ᱠᱟᱹᱢᱤ ᱵᱟᱲᱟ ᱧᱚᱜ ᱦᱩᱭᱩᱜ ᱠᱟᱱᱟ ᱛᱚ, ᱚᱱᱟ ᱤᱫᱤ ᱛᱮ ᱱᱟᱦᱟᱜ᱾ ᱥᱤᱢ ᱵᱚᱱ ᱜᱚᱡ ᱧᱚᱜ ᱟᱠᱟᱫᱮᱭᱟ᱾ ᱠᱟᱹᱢᱤ ᱦᱩᱭᱩᱜ ᱠᱟᱱ ᱫᱚ ᱵᱟᱹᱫᱽ ᱠᱚᱨᱮ ᱫᱚ ᱥᱤᱢ ᱡᱚᱢᱮᱜᱼᱟ ᱪᱮ? ᱦᱳᱭ᱾ ᱪᱮᱫ ᱮᱢ ᱞᱟᱹᱭᱮᱜᱼᱟ? ᱫᱟᱜ ᱤᱧ ᱧᱩᱭᱮᱜᱼᱟ᱾ ᱛᱚ ᱧᱩᱭ ᱢᱮ᱾ ᱫᱟᱜ ᱤᱧ ᱧᱩᱭᱮᱜᱼᱟ ᱵᱟᱹᱦᱩ ᱫᱚ᱾ ᱦᱟᱺᱰᱤ ᱠᱟᱱᱟ? ᱵᱟᱝᱟ᱾ ᱫᱟᱜ ᱠᱟᱱ ᱜᱮᱭᱟ ᱛᱚ? ᱦᱟᱺᱰᱤ ᱫᱚ ᱪᱟᱵᱟᱭᱮᱱᱟ᱾ ᱪᱟᱵᱟᱭᱮᱱᱟ ᱦᱟᱺᱰᱤ ᱫᱚ? ᱟᱨ ᱱᱚᱣᱟ ᱵᱚᱞ ᱮᱱᱮᱡ ᱨᱮ ᱦᱟᱺᱰᱤ ᱵᱚᱱ ᱫᱚᱦᱚ ᱞᱮᱫᱟ, ᱚᱱᱟ ᱢᱟ ᱪᱟᱵᱟᱭᱮᱱᱟ᱾ ᱪᱮᱫ ᱮᱢ ᱡᱚᱢ ᱞᱟᱹᱜᱤᱫ ᱫᱚ? ᱦᱮᱲᱮᱢᱟᱜ? ᱚ, ᱵᱟᱵᱟ ᱫᱚ ᱚᱠᱟᱭᱮᱱᱟ ᱵᱟᱵᱟ? ᱰᱤᱭᱩᱴᱤ ᱪᱟᱞᱟᱣᱮᱱᱟᱭ? ᱚ, ᱜᱟᱯᱟ ᱥᱮᱛᱟᱜ ᱦᱤᱡᱩᱜᱼᱟ? ᱟᱨ ᱚᱞᱚᱜ ᱠᱟᱱᱟᱢ? ᱚᱞᱚᱜ ᱠᱟᱱᱟᱢ? ᱟᱪᱪᱷᱟ, ᱫᱩ, ᱴᱷᱤᱠ ᱜᱮᱭᱟ, ᱡᱤᱞ ᱵᱚᱱ ᱩᱛᱩᱭᱟ, ᱛᱟᱺᱜᱤᱭᱟᱢ ᱪᱮ ᱵᱟᱝᱟ? ᱟᱞᱚᱢ ᱡᱟᱹᱯᱤᱫᱟ, ᱦᱳᱭ? ᱦᱳᱭ, ᱫᱩ ᱛᱚᱵᱮ᱾ ᱱᱮᱜᱼᱮ ᱱᱤᱱᱟᱹᱜ ᱛᱟᱵᱚᱱ ᱡᱤᱞ, ᱟᱹᱰᱤ ᱰᱷᱮᱨ᱾ ᱟᱨ ᱵᱟᱵᱟ ᱦᱚᱸ ᱱᱟᱜ ᱰᱤᱭᱩᱴᱤ ᱪᱟᱞᱟᱣ ᱮᱱᱟ, ᱮᱱᱠᱷᱟᱱ ᱫᱚ ᱥᱟᱨᱮᱡ ᱟᱭᱟ ᱵᱚᱱ᱾ ᱢᱟ, ᱤᱥᱤᱱᱚᱜ ᱠᱟᱱᱟ ᱪᱮ ᱟᱹᱣᱨᱤᱭᱟᱜᱼᱟ? ᱟᱹᱣᱨᱤ᱾ ᱢᱚᱥᱞᱟ ᱠᱚᱥᱟᱣ᱾ ᱛᱟᱺᱜᱤ ᱟᱠᱟᱫ ᱵᱚᱱ ᱛᱤᱨᱮ ᱤᱥᱤᱱᱚᱜᱼᱟ ᱟᱨ ᱞᱚᱜᱚᱱ ᱫᱷᱟᱨᱟ ᱵᱚᱱ ᱡᱚᱢᱟ᱾ ᱨᱮᱸᱜᱮᱡ ᱜᱮ ᱵᱩᱡᱷᱟᱹᱜ ᱠᱟᱱᱟ ᱟᱨ ᱨᱟᱵᱟᱝ ᱦᱚᱸ ᱟᱹᱰᱤ ᱛᱮᱫ ᱜᱮ ᱵᱟᱲᱦᱟᱣ ᱟᱠᱟᱱᱟ ᱛᱚ, ᱦᱮᱸ ᱥᱮ? ᱢᱟᱱᱮ ᱟᱹᱭᱩᱵ ᱤᱱᱟᱹ 3:30 ᱵᱟᱡᱮ ᱥᱮᱫ ᱠᱷᱚᱱ ᱜᱮ ᱨᱟᱵᱟᱝ ᱮᱦᱚᱵᱚᱜ ᱠᱟᱱᱟ, ᱚᱱᱠᱟ ᱨᱟᱵᱟᱝ ᱠᱟᱱᱟ᱾ ᱛᱤᱱᱟᱹᱜ ᱰᱤᱜᱽᱨᱤ ᱥᱮᱞᱥᱤᱭᱟᱥ ᱨᱮ ᱢᱮᱱᱟᱜᱼᱟ ᱵᱟᱹᱧ ᱧᱮᱞ ᱠᱟᱜᱼᱟ, ᱧᱮᱞ ᱦᱚᱸ᱾ ᱨᱟᱵᱟᱝ ᱠᱟᱱᱟ, ᱟᱹᱰᱤ ᱛᱮᱫ ᱜᱮ ᱨᱟᱵᱟᱝ ᱠᱟᱱ ᱫᱚ, ᱚᱱᱟ ᱠᱷᱟᱹᱛᱤᱨ ᱱᱚᱜᱼᱚᱭ ᱡᱮᱠᱮᱴ ᱠᱚᱵᱚᱱ ᱞᱟᱜᱟᱣ ᱧᱚᱜ ᱠᱟᱜᱼᱟ ᱨᱟᱵᱟᱝ ᱤᱫᱤ ᱛᱮ᱾ ᱟᱨ ᱯᱟᱹᱪᱷᱞᱟᱹ ᱥᱮᱫ ᱩᱱᱤ ᱫᱤᱱ ᱜᱮ ᱯᱟᱹᱪᱷᱞᱟᱹ ᱥᱮᱫ ᱠᱷᱚᱱᱮ ᱦᱤᱡᱩᱜᱼᱟ ᱠᱩᱢᱵᱽᱲᱩ ᱞᱮᱠᱟ ᱩᱱᱤ ᱛᱟᱨᱟ ᱵᱤᱴᱤ᱾ ᱪᱮᱫ ᱞᱮ ᱢᱮᱛᱟᱜᱼᱟ? ᱵᱤᱴᱤ ᱫᱚ ᱫᱟᱠᱟ ᱫᱚ ᱵᱟᱭ ᱡᱚᱢᱟ ᱛᱟᱵᱚᱱ᱾ ᱵᱤᱴᱤ ᱵᱟᱭ ᱡᱚᱢᱟ, ᱟᱵᱚ ᱵᱚ ᱡᱚᱢᱟ᱾ ᱟᱨ ᱫᱩᱲᱩᱵ ᱤᱫᱤ ᱠᱟᱱᱟ ᱠᱚ ᱟᱭᱳ ᱛᱟᱠᱚ ᱫᱚ᱾ ᱱᱚᱜᱼᱚᱭ ᱛᱟᱨᱟ ᱱᱚᱣᱟ ᱵᱟᱹᱦᱩᱣᱟᱜ, ᱱᱚᱛᱮ ᱨᱮ ᱱᱩᱭ ᱥᱟᱨᱟᱜ, ᱟᱭᱳ ᱚᱱᱛᱮ ᱨᱮ ᱢᱮᱱᱟᱭᱟ᱾ ᱟᱨ ᱵᱟᱵᱟ ᱫᱚ ᱦᱟᱸᱜ ᱚᱱᱮ ᱧᱤᱫᱟᱹ ᱰᱤᱭᱩᱴᱤ ᱪᱟᱞᱟᱣ ᱠᱟᱱᱟ, ᱚᱱᱟ ᱠᱷᱟᱹᱛᱤᱨ ᱛᱮ ᱵᱟᱵᱟ ᱫᱚᱵᱚᱱ ᱮᱲᱮᱭᱮ ᱠᱟᱱᱟ ᱛᱮᱦᱮᱧ ᱫᱚ᱾ ᱜᱟᱯᱟ, ᱪᱮᱫ ᱜᱟᱯᱟ ᱵᱚᱱ ᱥᱟᱨᱮᱡ ᱟᱭᱟ? ᱪᱮᱫ ᱮᱢ ᱢᱮᱱᱟ? ᱪᱮᱫ ᱡᱚᱢ ᱪᱟᱵᱟ ᱠᱟᱜᱼᱟ ᱵᱚᱱ? ᱵᱟᱝ ᱜᱮ, ᱥᱟᱨᱮᱡ ᱟᱭᱟ᱾ ᱥᱟᱨᱮᱡ ᱟᱭᱟ ᱱᱟᱦᱟᱜ ᱵᱚᱱ ᱵᱟᱵᱟ ᱫᱚ ᱜᱟᱯᱟ᱾ ᱟᱨ ᱡᱚᱢ ᱞᱮᱜᱮ ᱵᱚᱱ, ᱤᱱᱟᱹ ᱯᱚᱨᱮ ᱱᱟᱦᱟᱜ ᱵᱟᱫ ᱵᱟᱹᱠᱤ ᱠᱟᱹᱢᱤ ᱟᱨᱚ ᱵᱚᱱ ᱧᱮᱞᱟ᱾ ᱚᱱᱮ ᱚᱸᱰᱮ ᱞᱮ ᱪᱟᱹᱞᱩ ᱟᱠᱟᱫ ᱟᱨ ᱡᱚᱛᱚ ᱦᱚᱲ ᱞᱮ ᱠᱚᱭᱚᱜ ᱠᱟᱜᱼᱟ, ᱱᱚᱛᱮ ᱠᱷᱚᱱ ᱱᱩᱠᱤᱱ ᱟᱨ ᱱᱚᱛᱮ ᱠᱷᱚᱱ ᱟᱹᱞᱤᱧ ᱞᱤᱧ ᱡᱚᱢ ᱠᱚᱭᱚᱜ ᱠᱟᱜᱼᱟ᱾ ᱟᱨ ᱴᱩᱯᱤ ᱵᱚᱱ ᱦᱚᱨᱚᱜ ᱞᱮᱫ ᱛᱟᱦᱮᱸᱫ, ᱴᱩᱯᱤ ᱠᱟᱛᱮᱫ ᱢᱟ ᱫᱟᱠᱟ ᱵᱟᱠᱚ ᱡᱚᱢᱟ, ᱚᱱᱟ ᱠᱷᱟᱹᱛᱤᱨ ᱛᱮ ᱡᱚᱛᱚ ᱦᱚᱲ ᱞᱮ ᱛᱩᱫ ᱠᱮᱫᱟ ᱴᱩᱯᱤ ᱫᱚ᱾ ᱱᱩᱭ ᱦᱚᱸ ᱵᱟᱹᱵᱩ ᱠᱚᱲᱟ ᱦᱚᱸᱭ ᱛᱩᱫ ᱠᱟᱫᱟ ᱟᱨ ᱟᱹᱞᱤᱧ ᱦᱚᱸᱞᱤᱧ ᱛᱩᱫ ᱠᱟᱫᱟ᱾ ᱛᱚ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱱᱤᱛᱚᱜ ᱫᱚᱵᱚᱱ ᱡᱩᱨᱩᱜ ᱧᱚᱜ ᱠᱟᱱᱟ᱾ ᱡᱩᱨᱩᱜ ᱡᱩᱨᱩᱜ ᱜᱮ ᱱᱟᱦᱟᱜ ᱢᱤᱫᱴᱤᱡ ᱫᱟᱫᱟ ᱦᱚᱲ ᱟᱨ ᱵᱟᱝ ᱵᱟᱹᱵᱩ ᱦᱚᱲᱟᱜ ᱠᱚᱢᱮᱱᱴ ᱤᱧ ᱞᱟᱹᱭ ᱛᱚᱨᱟ ᱟᱵᱚᱱ ᱠᱟᱱᱟ᱾ ᱟᱹᱰᱤ ᱱᱟᱯᱟᱭ ᱠᱤᱱ ᱠᱚᱢᱮᱱᱴ ᱟᱠᱟᱫᱼᱟ᱾ ᱟᱨ ᱱᱩᱠᱤᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱩᱫᱷᱤᱭᱟᱹ ᱦᱮᱢᱵᱨᱚᱢ᱾ ᱟᱨ ᱱᱩᱠᱤᱱ ᱠᱤᱱ ᱠᱚᱢᱮᱱᱴ ᱟᱠᱟᱫᱼᱟ, "ᱜᱚᱢᱠᱮ ᱡᱚᱦᱟᱨ ᱜᱮ, ᱟᱹᱞᱤᱧ ᱯᱟᱥᱴᱟ ᱥᱮᱫ ᱠᱷᱚᱱ ᱦᱚᱸ ᱥᱟᱹᱜᱩᱱ ᱡᱚᱦᱟᱨ᱾ ᱟᱹᱵᱤᱱᱟᱜ ᱵᱞᱚᱜ ᱵᱷᱤᱰᱤᱭᱳ ᱠᱚ ᱟᱹᱰᱤ ᱜᱮ ᱵᱮᱥ ᱱᱟᱯᱟᱭ ᱵᱩᱡᱷᱟᱹᱜᱼᱟ᱾ ᱱᱚᱝᱠᱟ ᱜᱮ ᱵᱞᱚᱜ ᱠᱚ ᱵᱮᱱᱟᱣ ᱵᱤᱱ ᱟᱨ ᱟᱹᱵᱤᱱᱟᱜ ᱡᱟᱦᱟᱸ ᱠᱩᱠᱢᱩ ᱛᱟᱹᱵᱤᱱ ᱢᱮᱱᱟᱜᱼᱟ, ᱚᱱᱟ ᱠᱚ ᱥᱟᱹᱨᱤ ᱥᱟᱹᱜᱩᱱ ᱠᱚᱜ ᱢᱟ᱾ ᱚᱱᱟ ᱵᱟᱠᱷᱨᱟ ᱛᱮ ᱟᱹᱞᱤᱧ ᱢᱟᱨᱟᱝ ᱵᱩᱨᱩ, ᱡᱟᱦᱮᱨ ᱟᱭᱳ ᱟᱨ ᱪᱟᱸᱫᱚ ᱵᱚᱸᱜᱟ ᱴᱷᱮᱱ ᱟᱥᱨᱟ ᱥᱟᱶᱛᱮ ᱱᱮᱦᱚᱨᱮᱜᱼᱟ ᱞᱤᱧ, ᱯᱷᱮᱢᱤᱞᱤ ᱦᱚᱲ ᱠᱚ ᱡᱚᱛᱚ ᱜᱮ ᱱᱟᱯᱟᱭ ᱨᱮ ᱵᱮᱥ ᱨᱮᱵᱚ ᱛᱟᱦᱮᱱᱟ ᱢᱮᱱᱛᱮ ᱟᱹᱠᱤᱱᱟᱜ ᱟᱥᱟ᱾ ᱟᱨ ᱟᱹᱞᱤᱧ ᱦᱚᱸ ᱟᱹᱞᱤᱧ ᱯᱟᱥᱴᱟ ᱥᱮᱫ ᱠᱷᱚᱱ ᱞᱤᱧ ᱢᱮᱱᱮᱫᱼᱟ, ᱡᱚᱛᱚ ᱦᱚᱲ ᱱᱟᱯᱟᱭ ᱨᱮᱜᱮ ᱵᱚᱱ ᱛᱟᱦᱮᱸ ᱠᱚᱜ ᱢᱟ, ᱠᱩᱥᱤ ᱨᱟᱹᱥᱠᱟᱹ ᱨᱮᱜᱮ ᱵᱚᱱ ᱛᱟᱦᱮᱸ ᱠᱚᱜ ᱢᱟ᱾ ᱟᱨ ᱡᱚᱛᱚ ᱠᱚᱜᱮ ᱟᱵᱚ ᱨᱮᱱ ᱡᱟᱦᱟᱸ ᱛᱤᱱᱟᱹᱜ ᱯᱷᱮᱢᱤᱞᱤ ᱢᱮᱱᱟᱜ ᱵᱚᱱ ᱟᱨ ᱵᱟᱝ ᱡᱟᱦᱟᱸᱭ ᱠᱚᱠᱚ ᱧᱮᱞᱮᱫᱼᱟ, ᱡᱚᱛᱚ ᱦᱚᱲ ᱜᱮ ᱠᱩᱥᱤ ᱨᱟᱹᱥᱠᱟᱹ ᱨᱮᱠᱚ ᱛᱟᱦᱮᱸ ᱠᱚᱜ ᱢᱟ᱾ ᱟᱨ ᱱᱚᱜᱼᱚ ᱱᱚᱝᱠᱟ ᱵᱟᱦᱨᱮ ᱥᱮᱫ ᱨᱮᱞᱮ ᱡᱩᱨᱩᱜ ᱧᱚᱜ ᱠᱟᱱᱟ᱾ ᱟᱹᱰᱤ ᱡᱳᱨ ᱨᱟᱵᱟᱝ ᱠᱟᱱᱟ, ᱢᱟᱱᱮ 3:30 ᱵᱟᱡᱮ ᱥᱮᱫ ᱠᱷᱚᱱ ᱜᱮ ᱚᱱᱠᱟ ᱨᱮᱭᱟᱲ ᱵᱩᱡᱷᱟᱹᱜ ᱠᱟᱱᱟ, ᱚᱵᱚᱥᱛᱟ ᱠᱷᱟᱨᱟᱯ᱾ ᱚᱱᱟ ᱤᱫᱤ ᱛᱮ ᱱᱤᱛᱚᱜ ᱫᱟᱠᱟ ᱡᱚᱢ ᱠᱚ ᱢᱟ ᱦᱩᱭᱱᱟ ᱟᱨ ᱡᱩᱨᱩᱜ ᱧᱚᱜ ᱠᱟᱱᱟ ᱵᱚᱱ᱾ ᱱᱚᱰᱮ ᱥᱩᱱᱩᱢ ᱛᱟᱦᱮᱸ ᱠᱟᱱ ᱫᱚ, ᱟᱨ ᱱᱤᱢ ᱥᱩᱱᱩᱢ᱾ ᱱᱤᱢ ᱥᱩᱱᱩᱢ ᱵᱚᱱ ᱚᱡᱚᱜ ᱧᱚᱜᱮᱜᱼᱟ᱾ ᱟᱞᱮ ᱫᱚ ᱱᱤᱢ ᱥᱩᱱᱩᱢ ᱦᱚᱸᱞᱮ ᱚᱡᱚᱜ ᱜᱮᱭᱟ᱾ ᱦᱳᱭ, ᱟᱞᱮ ᱫᱚ ᱱᱤᱢ ᱥᱩᱱᱩᱢ ᱦᱚᱸᱞᱮ ᱚᱡᱚᱜ ᱜᱮᱭᱟ᱾ ᱱᱤᱢ ᱥᱩᱱᱩᱢ ᱜᱮᱵᱚᱱ ᱚᱡᱚᱜᱮᱜᱼᱟ ᱱᱟᱦᱟᱜ ᱱᱚᱣᱟ ᱨᱟᱵᱟᱝ ᱫᱤᱱ ᱮᱱᱛᱮ, ᱟᱨ ᱵᱟᱝ ᱩᱢᱩᱜ ᱡᱚᱦᱚᱜ ᱦᱚᱸ ᱱᱤᱢ ᱥᱩᱱᱩᱢ ᱜᱮ᱾ ᱟᱨ ᱱᱚᱝᱠᱟ ᱚᱡᱚᱜ ᱦᱩᱭᱩᱜ ᱜᱮᱭᱟ᱾ ᱱᱚᱣᱟ ᱠᱚᱫᱚ ᱟᱹᱰᱤ ᱥᱮᱫᱟᱭ ᱥᱩᱱᱩᱢ ᱠᱟᱱᱟ ᱠᱚ ᱢᱮᱱᱟ, ᱥᱮᱫᱟᱭ ᱦᱚᱲ ᱠᱚ ᱢᱮᱱᱟ, ᱵᱩᱰᱷᱤ ᱟᱭᱳ ᱠᱚ᱾ ᱟᱭᱳ ᱠᱚ, ᱵᱩᱰᱷᱤ ᱟᱭᱳ ᱠᱚᱠᱚ ᱞᱟᱹᱭᱟ, ᱱᱤᱢ ᱥᱩᱱᱩᱢ ᱛᱮᱫᱚ ᱡᱟᱸᱜᱟ ᱠᱚ ᱵᱟᱭ ᱯᱚᱥᱟᱜᱚᱜᱼᱟ, ᱨᱚᱨᱚᱫ ᱠᱚ ᱩᱱᱟᱹᱜ ᱵᱟᱭ ᱨᱚᱜ ᱨᱚᱫᱟ᱾ ᱚᱱᱟ ᱤᱫᱤ ᱛᱮ ᱱᱟᱦᱟᱜ ᱵᱚᱱ ᱞᱟᱜᱟᱣᱮᱜᱼᱟ᱾ ᱟᱨ ᱟᱹᱰᱤ ᱠᱟᱹᱢᱤ ᱨᱮ ᱮᱢᱟᱭ᱾ ᱟᱨ ᱟᱹᱰᱤ ᱠᱟᱹᱢᱤ ᱨᱮ ᱮᱢᱟᱭ ᱛᱚ᱾ ᱟᱨ ᱛᱮᱦᱮᱧᱟᱜ ᱵᱞᱚᱜ ᱫᱚ ᱛᱚᱵᱮ ᱱᱚᱰᱮ ᱜᱮᱵᱚᱱ ᱢᱩᱪᱟᱹᱫ ᱩᱛᱟᱹᱨᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾